ᱛᱮᱦᱮᱧ ᱛᱚᱨᱟ ᱧᱮᱞ ᱦᱚᱪᱚ ᱯᱮ, ᱥᱤᱫᱷᱟᱹ ᱵᱚᱱ ᱥᱮᱴᱮᱨ ᱟᱠᱟᱱ ᱛᱟᱦᱮᱱ ᱡᱟᱦᱟᱸ ᱵᱟᱞᱮᱥᱚᱨ ᱯᱚᱱᱚᱛ ᱨᱮᱱᱟᱝ ᱢᱮᱱᱫᱚ ᱡᱚᱲᱮᱥᱚᱨ, ᱡᱚᱲᱮᱥᱚᱨ ᱡᱟᱯᱟᱜ ᱨᱮ ᱡᱟᱦᱟᱸ ᱵᱷᱳᱜᱽᱨᱟᱭ ᱵᱞᱚᱠ ᱢᱮᱱᱟᱜᱼᱟ, ᱵᱷᱳᱜᱽᱨᱟᱭ ᱵᱞᱚᱠ ᱨᱮ ᱡᱟᱦᱟᱸ ᱥᱩᱨ ᱫᱤᱱ ᱨᱮ ᱡᱟᱦᱟᱸ ᱪᱤᱛᱟᱹᱨ ᱯᱮ ᱧᱮᱞᱮᱫ ᱛᱟᱦᱮᱱ, ᱢᱳᱱᱟᱞᱤᱥᱟ ᱦᱮᱢᱵᱨᱚᱢᱟᱜ ᱡᱟᱦᱟᱸ ᱜᱚᱡ ᱦᱚᱲᱢᱚ ᱢᱮᱱᱫᱚ ᱡᱟᱦᱟᱸᱭ ᱥᱩᱥᱟᱭᱤᱰ ᱟᱠᱟᱫ ᱢᱮᱱᱛᱮ ᱦᱚᱲ ᱠᱚ ᱢᱮᱱᱮᱫ ᱛᱟᱦᱮᱱ, ᱟᱭᱢᱟ ᱡᱟᱭᱜᱟ ᱨᱮᱱᱟᱜ ᱱᱚᱣᱟ ᱥᱳᱥᱟᱞ ᱢᱤᱰᱤᱭᱟ ᱨᱮ ᱪᱮ ᱫᱤᱠᱩ ᱠᱚᱣᱟᱜ ᱯᱞᱟᱴᱯᱷᱚᱨᱢ ᱨᱮ ᱱᱚᱣᱟ ᱠᱟᱛᱷᱟ ᱵᱚᱱ ᱟᱸᱡᱚᱢᱮᱫ ᱛᱟᱦᱮᱱ᱾ ᱥᱤᱫᱷᱟᱹ ᱵᱚᱱ ᱧᱮᱞᱮᱫ ᱠᱚᱣᱟ ᱥᱳᱥᱟᱞ ᱢᱤᱰᱤᱭᱟ ᱞᱟᱭᱤᱵᱷ ᱨᱮ ᱱᱤᱛᱚᱜ ᱡᱟᱦᱟᱸ ᱞᱮᱠᱟ ᱢᱮᱱᱟᱜ ᱠᱚᱣᱟ, ᱱᱤᱛᱚᱜ ᱵᱚᱱ ᱧᱮᱞᱮᱫ ᱠᱚᱣᱟ ᱢᱟᱹᱡᱷᱤ ᱯᱟᱨᱜᱟᱱᱟ ᱢᱟᱦᱟᱞ ᱯᱟᱦᱴᱟ ᱥᱮᱫ ᱠᱷᱚᱱ ᱢᱤᱫ ᱥᱴᱮᱯ ᱠᱚ ᱢᱟᱲᱟᱝ ᱟᱠᱟᱫ, ᱡᱟᱦᱟᱸ ᱨᱮ ᱥᱟᱱᱟᱢ ᱫᱤᱥᱚᱢ ᱦᱚᱲ ᱵᱚᱱ ᱧᱮᱞ ᱫᱟᱲᱮᱭᱟᱜ ᱠᱟᱱᱟ, ᱡᱟᱦᱟᱸ ᱞᱟᱭᱤᱵᱷ ᱟᱯᱮ ᱠᱚᱞᱮ ᱫᱮᱠᱷᱟᱣ ᱟᱯᱮ ᱠᱟᱱᱟ᱾ ᱠᱷᱟᱴᱚ ᱫᱷᱟᱨᱟ ᱞᱟᱭᱤᱵᱷ ᱵᱚᱱ ᱫᱮᱠᱷᱟᱣ, ᱤᱱᱟᱹ ᱛᱟᱭᱚᱢ ᱵᱟᱹᱲᱛᱤ ᱵᱚᱱ ᱜᱟᱯᱟᱞᱢᱟᱨᱟᱣᱟ᱾ ᱥᱤᱫᱷᱟᱹ ᱵᱚᱱ ᱧᱮᱞᱟ ᱱᱚᱣᱟ ᱞᱟᱭᱤᱵᱷ ᱨᱮ ᱚᱠᱟ ᱞᱮᱠᱟ ᱛᱮᱦᱮᱧ ᱢᱟᱹᱡᱷᱤ ᱯᱟᱨᱜᱟᱱᱟ ᱢᱚᱦᱚᱞ ᱛᱮᱦᱮᱧ ᱵᱟᱞᱮᱥᱚᱨ ᱠᱷᱚᱱ ᱚᱠᱟ ᱞᱮᱠᱟ ᱠᱚ ᱥᱟᱯᱲᱟᱣ ᱟᱠᱟᱫ, ᱱᱚᱣᱟ ᱨᱮᱱᱟᱜ ᱨᱟᱞᱤ ᱦᱩᱰᱤᱧ ᱫᱷᱟᱨᱟ ᱨᱮᱛᱮᱫ ᱞᱮ ᱧᱮᱞ ᱦᱚᱪᱚ ᱯᱮᱭᱟ᱾ ᱟᱹᱫᱤᱵᱟᱹᱥᱤ ᱡᱤᱱᱫᱟᱵᱟᱫ! ᱢᱟᱹᱡᱷᱤ ᱯᱟᱨᱜᱟᱱᱟ ᱢᱚᱦᱚᱞ ᱡᱤᱱᱫᱟᱵᱟᱫ! ᱢᱟᱹᱡᱷᱤ ᱯᱟᱨᱜᱟᱱᱟ ᱢᱚᱦᱚᱞ ᱡᱤᱱᱫᱟᱵᱟᱫ! ᱢᱟᱹᱡᱷᱤ ᱯᱟᱨᱜᱟᱱᱟ ᱢᱚᱦᱚᱞ ᱡᱤᱱᱫᱟᱵᱟᱫ! ᱡᱤᱱᱫᱟᱵᱟᱫ, ᱡᱤᱱᱫᱟᱵᱟᱫ! ମୋନାଲିସା ହେମ୍ବ୍ରମଙ୍କୁ ନ୍ୟାୟ ପ୍ରଦାନ କରିବ ଆମର ଦାବି। ଆମର ଦାବି, ଆମର ଦାବି। ମୋନାଲିସା ହେମ୍ବ୍ରମଙ୍କୁ ନ୍ୟାୟ ପ୍ରଦାନ କରିବା ଆମର ଦାବି। ଆମର ଦାବି, ଆମର ଦାବି। ମୋନାଲିସା ହେମ୍ବ୍ରମଙ୍କୁ ନ୍ୟାୟ ପ୍ରଦାନ କରିବା ଆମର ଦାବି। ଆମର ଦାବି, ଆମର ଦାବି। ଦୋଷୀଙ୍କୁ କଠୋର ଦଣ୍ଡ ଦିଆଯାଉ ଆମର ଦାବି। ଆମର ଦାବି, ଆମର ଦାବି। ଦୋଷୀଙ୍କୁ କଠୋର ଦଣ୍ଡ ଦିଆଯାଉ ଆମର ଦାବି। ଆମର ଦାବି, ଆମର ଦାବି। ଆମର ଦାବି ନ୍ୟାଯ୍ୟ ଦାବି, ସରକାର ତୁମେ ମାନି ନିଅ। ମାନି ନିଅ, ମାନି ନିଅ। ଆରେ ନ ମାନିଲେ ଆଗାମୀ ଦିନରେ ଲଢ଼େଇ ହେବ। ଲଢ଼େଇ ହେବ, ଲଢ଼େଇ ହେବ। ଆରେ ନ ମାନିଲେ ଆଗାମୀ ଦିନରେ ଲଢ଼େଇ ହେବ। ଲଢ଼େଇ ହେବ, ଲଢ଼େଇ ହେବ। ନାରୀ ସୁରକ୍ଷା ଦେଶ ରକ୍ଷା। ନାରୀ ସୁରକ୍ଷା ଦେଶ ରକ୍ଷା। ନାରୀ ସୁରକ୍ଷା ଦେଶ ରକ୍ଷା। Justice for Monalisa. Justice for Monalisa. We want justice. We want justice. ᱥᱤᱫᱷᱟᱹ ᱵᱚᱱ ᱧᱮᱞ ᱫᱟᱲᱮᱭᱟᱜ ᱠᱟᱱ ᱛᱟᱦᱮᱸᱱ, ᱡᱟᱦᱟᱸ ᱵᱷᱤᱡᱩᱣᱟᱞ, ᱡᱟᱦᱟᱸ ᱪᱤᱛᱟᱹᱨ ᱟᱯᱮ ᱠᱚᱞᱮ ᱧᱮᱞ ᱦᱚᱪᱚᱭᱮᱫ ᱯᱮ ᱛᱟᱦᱮᱸᱱ, ᱡᱟᱦᱟᱸ ᱢᱳᱱᱟᱞᱤᱥᱟ ᱦᱟᱜ ᱢᱤᱫᱴᱟᱝ ᱡᱟᱦᱟᱸ ᱜᱚᱡ ᱦᱚᱲᱢᱚ ᱢᱮᱱᱛᱮ ᱠᱚ ᱢᱮᱱᱮᱫ ᱛᱟᱦᱮᱸᱱ, ᱡᱟᱦᱟᱸ ᱨᱮ ᱥᱤᱫᱷᱟᱹ ᱚᱸᱰᱮ ᱯᱟᱹᱥᱤ ᱜᱚᱡ ᱠᱟᱛᱮ ᱠᱚ ᱟᱠᱟ ᱟᱠᱟᱫ ᱮᱭᱟ ᱢᱮᱱᱛᱮ ᱟᱭᱢᱟ ᱦᱚᱲᱟᱜ ᱠᱟᱛᱷᱟ ᱠᱷᱚᱱ ᱵᱟᱲᱟᱭᱚᱜ ᱠᱟᱱᱟ᱾ ᱥᱤᱫᱷᱟᱹ ᱵᱚᱱ ᱧᱮᱞᱮᱜᱼᱟ ᱛᱮᱦᱮᱧ ᱱᱚᱣᱟ ᱤᱫᱤ ᱠᱟᱛᱮ ᱢᱟᱹᱡᱷᱤ ᱯᱟᱨᱜᱟᱱᱟ ᱢᱟᱦᱟᱞ ᱛᱮᱦᱮᱧ ᱱᱚᱣᱟ ᱨᱮᱱᱟᱜ ᱵᱤᱨᱳᱫᱷ ᱪᱮ ᱛᱮᱦᱮᱧ ᱨᱟᱞᱤ ᱥᱟᱯᱲᱟᱣ ᱟᱠᱟᱫ᱾ ᱫᱮᱞᱟ ᱵᱚᱱ ᱧᱮᱞᱟ ᱦᱩᱰᱤᱧ ᱨᱮᱛᱮᱫ, ᱤᱱᱟᱹ ᱯᱚᱨᱮ ᱵᱟᱹᱲᱛᱤ ᱵᱚᱱ ᱜᱟᱯᱟᱞᱢᱟᱨᱟᱣᱟ᱾ ᱡᱟᱦᱟᱸ ᱵᱷᱤᱡᱩᱣᱟᱞ ᱞᱮ ᱧᱮᱞ ᱦᱚᱪᱚᱭᱮᱫ ᱯᱮ ᱛᱟᱦᱮᱸᱱ, ᱡᱟᱦᱟᱸ ᱨᱟᱞᱤ ᱠᱚ ᱪᱟᱹᱞᱩ ᱟᱠᱟᱫ ᱯᱟᱹᱪᱷᱞᱟᱹ ᱥᱮᱫ ᱨᱮ ᱡᱟᱦᱟᱸ ᱵᱚᱱ ᱧᱮᱞᱮᱜᱼᱟ, ᱤᱱᱟᱹ ᱛᱟᱭᱚᱢ